ᱟᱢ ᱜᱮᱢ ᱪᱮᱫ ᱞᱮᱠᱟᱢ ᱵᱩᱡᱷᱟᱹᱣ ᱠᱮᱜᱼᱟ ᱢᱩᱵᱷᱤ? ᱥᱚᱢᱟᱡᱽ ᱪᱮᱛᱟᱱ ᱨᱮ, ᱚᱞᱚᱜ ᱯᱟᱲᱦᱟᱣ ᱪᱮᱛᱟᱱ ᱨᱮ᱾ ᱵᱮᱥ ᱜᱮᱭᱟ, ᱵᱮᱥ ᱜᱮᱭᱟ, ᱯᱷᱤᱞᱤᱢ ᱜᱮ ᱟᱹᱰᱤ ᱵᱷᱟᱹᱜᱤ ᱜᱮᱭᱟ᱾ ᱟᱨ ᱪᱮᱫ ᱞᱮᱠᱟ ᱵᱤᱱ ᱵᱩᱡᱷᱟᱹᱣ ᱠᱮᱜᱼᱟ ᱫᱤ? ᱟᱨ ᱪᱮᱫ ᱞᱮᱠᱟ ᱯᱮ ᱵᱩᱡᱷᱟᱹᱣ ᱠᱮᱜᱼᱟ? ᱟᱨ ᱪᱮᱫ ᱞᱮᱠᱟ ᱯᱮ ᱵᱩᱡᱷᱟᱹᱣ ᱠᱮᱜᱼᱟ? ᱢᱟ ᱞᱟᱹᱭ ᱛᱟᱵᱚᱱ ᱯᱮ ᱢᱩᱵᱷᱤ᱾ ᱯᱷᱨᱮᱱᱰ, ᱥᱟᱱᱟᱢ ᱠᱚᱜᱮ ᱡᱚᱦᱟᱨ ᱟᱨ ᱟᱹᱞᱤᱧᱟᱜ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮᱭᱟ ᱥᱟᱱᱟᱢ ᱠᱚ? ᱟᱥᱟᱭᱮᱫ ᱞᱤᱧ ᱡᱮ ᱟᱯᱮ ᱱᱟᱯᱟᱭ ᱨᱮ ᱟᱨ ᱵᱮᱥ ᱨᱮ ᱢᱮᱱᱟᱜ ᱯᱮᱭᱟ᱾ ᱟᱨ ᱛᱮᱦᱮᱧ ᱫᱚ ᱱᱟᱦᱟᱜ ᱟᱹᱞᱤᱧ ᱞᱤᱧ ᱦᱮᱡ ᱥᱮᱴᱮᱨ ᱟᱠᱟᱱᱟ ᱡᱚᱭᱫᱮᱵ ᱵᱷᱚᱵᱚᱱ ᱛᱮ᱾ ᱟᱨ ᱛᱮᱦᱮᱧ ᱫᱚ ᱱᱟᱦᱟᱜ 13 ᱢᱮ ᱠᱟᱱᱟ ᱱᱟᱦᱟᱜ᱾ ᱟᱨ ᱡᱟᱦᱟᱸ ᱫᱚ ᱢᱟᱲᱟᱝ ᱦᱚᱸ ᱤᱭᱩᱴᱩᱵᱽ ᱨᱤᱧ ᱟᱲᱟᱜ ᱵᱟᱲᱟ ᱟᱠᱟᱫ ᱛᱟᱦᱮᱸ ᱫᱚ, 13 ᱢᱮ ᱦᱤᱞᱳᱜ ᱱᱟᱦᱟᱜ ᱟᱞᱮ ᱢᱩᱵᱷᱤ ᱞᱮ ᱞᱟᱜᱟᱣᱮᱜᱼᱟ, ᱡᱟᱦᱟᱸ ᱫᱚ ᱦᱩᱭᱩᱜ ᱠᱟᱱᱟ ᱯᱷᱟᱹᱜᱩᱱ ᱠᱩᱱᱟᱹᱢᱤ᱾ ᱛᱚ ᱚᱱᱟ ᱯᱷᱤᱞᱢ ᱨᱮᱱᱟᱜ ᱧᱩᱛᱩᱢ ᱦᱩᱭᱩᱜ ᱠᱟᱱᱟ ᱯᱷᱟᱹᱜᱩᱱ ᱠᱩᱱᱟᱹᱢᱤ᱾ ᱟᱨ ᱱᱤᱛᱚᱜ ᱱᱟᱦᱟᱜ ᱟᱞᱮ ᱱᱤᱛᱚᱝ ᱱᱚᱰᱮ ᱢᱩᱵᱷᱤ ᱥᱴᱟᱨᱴ ᱦᱩᱭᱩᱜ ᱞᱟᱹᱜᱤᱫ ᱱᱟᱦᱟᱜ, ᱟᱨ ᱡᱚᱛᱚ ᱦᱚᱲ ᱚᱲᱟᱜ ᱦᱚᱲ ᱥᱮᱴᱮᱨ ᱟᱠᱟᱱᱟᱞᱮ, ᱟᱨ ᱚᱲᱟᱜ ᱦᱚᱲ ᱵᱷᱤᱛᱨᱤ ᱨᱮ ᱠᱟᱹᱢᱤ ᱵᱟᱲᱟᱭᱮᱫᱼᱟ ᱠᱚ, ᱡᱟᱦᱟᱸ ᱯᱚᱨᱫᱟ ᱠᱚᱠᱚ ᱞᱟᱜᱟᱣᱮᱫᱼᱟ ᱱᱟᱦᱟᱜ᱾ ᱛᱚ ᱪᱚᱞᱚ ᱢᱟᱲᱟᱝ ᱥᱮᱫ ᱱᱟᱦᱟᱜ ᱧᱮᱞ ᱯᱮ᱾ ᱱᱩᱭ ᱪᱮᱫ ᱞᱮᱠᱟ ᱠᱟᱹᱢᱤ ᱠᱟᱱᱟᱭ, ᱛᱟᱦᱞᱮ ᱨᱟᱹᱜᱤ ᱠᱟᱱᱟᱭ, ᱢᱟᱱᱮ ᱟᱯᱮ ᱫᱚ ᱟᱯᱮ ᱠᱟᱹᱢᱤ ᱠᱟᱱᱟ᱾ ᱛᱚ ᱠᱟᱹᱢᱤ ᱫᱚ ᱢᱟᱱᱮ ᱯᱩᱨᱟᱹ ᱱᱩᱠᱩ ᱜᱮᱠᱚ ᱠᱚᱨᱟᱣᱮᱫᱼᱟ ᱛᱟᱞᱮ, ᱦᱟᱡᱵᱮᱱᱰ ᱛᱟᱠᱚ ᱠᱚ᱾ ᱟᱨ ᱟᱞᱮ ᱫᱚ ᱱᱤᱛᱚᱜ ᱫᱷᱟᱨᱟ ᱜᱮᱞᱮ ᱦᱤᱡᱩᱜ ᱠᱟᱱᱟ᱾ ᱟᱨ ᱱᱩᱠᱩ ᱫᱚ ᱢᱟᱲᱟᱝ ᱨᱮ ᱮᱱᱟᱝ 2 ᱵᱟᱡᱮ ᱞᱮᱠᱟ ᱠᱚ ᱦᱮᱡ ᱥᱮᱴᱮᱨ ᱟᱠᱟᱱᱟ, ᱟᱨ ᱱᱤᱛᱚᱜ ᱱᱟᱦᱟᱜ ᱟᱞᱮ ᱞᱮ ᱦᱮᱡ ᱮᱱᱟ᱾ ᱛᱚ ᱪᱚᱞᱚ ᱢᱟᱲᱟᱝ ᱥᱮᱫ ᱱᱟᱦᱟᱜ ᱠᱚᱱᱴᱤᱱᱤᱭᱩ ᱛᱟᱦᱮᱱ ᱯᱮ ᱵᱞᱚᱜ ᱨᱮ, ᱟᱨ ᱛᱤᱱᱟᱹᱜ ᱦᱚᱲ ᱠᱚᱠᱚ ᱦᱤᱡᱩᱜ ᱠᱟᱱᱟ ᱱᱟᱦᱟᱜ ᱧᱮᱞ ᱠᱚᱣᱟ ᱵᱚ᱾ ᱟᱨ ᱴᱤᱠᱤᱴ ᱢᱟ ᱚᱱᱠᱟ ᱟᱹᱰᱤ ᱥᱟᱸᱜᱮ ᱜᱮ ᱚᱱᱞᱟᱭᱤᱱ ᱴᱤᱠᱤᱴ ᱟᱠᱟᱫ ᱠᱚ, ᱟᱨ ᱡᱟᱦᱟᱸᱭ ᱠᱚ ᱱᱟᱦᱟᱜ ᱚᱱᱞᱟᱭᱤᱱ ᱵᱟᱠᱚ ᱴᱤᱠᱤᱴ ᱟᱠᱟᱫ ᱩᱱᱠᱩ ᱠᱚᱦᱚᱸ ᱱᱟᱦᱟᱜ ᱡᱩᱫᱤ ᱱᱟᱦᱟᱜ ᱦᱤᱡᱩᱜ ᱠᱷᱟᱱ ᱠᱚ ᱱᱚᱰᱮ ᱴᱤᱠᱤᱴ ᱫᱟᱲᱮᱭᱟᱜᱼᱟ ᱠᱚ᱾ ᱛᱚ ᱱᱤᱛᱚᱜ ᱱᱟᱦᱟᱜ ᱪᱚᱞᱚ ᱧᱮᱞ ᱠᱚᱣᱟ ᱱᱟᱦᱟᱜ ᱵᱚᱱ, ᱟᱨ ᱱᱚᱰᱮᱱᱟᱜ ᱱᱟᱡᱟᱨᱟ ᱠᱟᱹᱴᱤᱡ ᱧᱮᱞ ᱧᱚᱜ ᱯᱮ ᱱᱚᱣᱟ ᱡᱚᱭᱫᱮᱵ ᱵᱷᱚᱵᱚᱱ ᱨᱮᱱᱟᱜ, ᱟᱨ ᱪᱮᱫ ᱞᱮᱠᱟ ᱪᱮᱫ ᱞᱮᱠᱟ ᱱᱚᱣᱟ ᱡᱚᱭᱫᱮᱵ ᱵᱷᱚᱵᱚᱱ ᱨᱮᱱᱟᱜ ᱵᱷᱤᱭᱩ ᱠᱚ᱾ ᱛᱚ ᱪᱚᱞᱚ ᱢᱟᱲᱟᱝ ᱥᱮᱫ ᱱᱟᱦᱟᱜ ᱛᱟᱦᱮᱱ ᱯᱮ ᱠᱚᱱᱴᱤᱱᱤᱭᱩ ᱵᱷᱤᱰᱤᱭᱳ ᱨᱮ, ᱟᱨ ᱱᱚᱰᱮᱱᱟᱜ ᱱᱟᱡᱟᱨᱟᱧ ᱫᱮᱠᱷᱟᱣ ᱟᱯᱮ ᱠᱟᱱᱟ᱾ ᱱᱩᱠᱤᱱ ᱫᱚ ᱫᱷᱤᱨᱤ ᱠᱚᱠᱤᱱ ᱧᱟᱢ ᱵᱟᱲᱟᱭᱮᱫᱼᱟ ᱛᱟᱞᱮ ᱚᱸᱰᱮ ᱛᱮᱱ ᱡᱚᱠᱷᱟᱱ ᱯᱚᱨᱫᱟ, ᱟᱨ ᱱᱚᱜᱼᱚᱭ ᱛᱟᱨᱟ ᱡᱚᱭᱫᱮᱵ ᱵᱷᱚᱵᱚᱱ᱾ ᱱᱚᱛᱮ ᱨᱮ ᱵᱟᱵᱟ ᱛᱟᱹᱠᱤᱱ ᱠᱤᱱ ᱛᱤᱸᱜᱩ ᱟᱠᱟᱱᱟ ᱟᱨ ᱠᱟᱛᱷᱟ ᱵᱟᱲᱟᱜ ᱠᱟᱱᱟ ᱠᱤᱱ᱾ ᱱᱚᱰᱮ ᱜᱟᱨᱰᱮᱱ ᱞᱮᱠᱟᱱᱟᱜ ᱧᱮᱞ ᱫᱟᱲᱮᱭᱟᱜ ᱠᱟᱱᱟ ᱯᱮ, ᱱᱚᱰᱮ ᱢᱮᱱᱟᱜᱼᱟ᱾ ᱟᱨ ᱦᱟᱱᱟ ᱯᱟᱥᱴᱟ ᱨᱮᱫᱚ, ᱦᱟᱱᱟ ᱯᱟᱥᱴᱟ ᱨᱮ ᱜᱟᱹᱰᱤ ᱫᱚᱦᱚᱣᱟᱜ ᱢᱮᱱᱟᱜᱼᱟ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱚᱱᱛᱮ ᱨᱮ ᱜᱟᱹᱰᱤ ᱠᱚᱠᱚ ᱫᱚᱦᱚᱭᱮᱫᱼᱟ᱾ ᱟᱨ ᱱᱚᱛᱮ ᱫᱚ ᱱᱚᱜᱼᱚᱭ ᱱᱚᱝᱠᱟ ᱚᱱᱛᱮ ᱨᱮ ᱢᱤᱫ ᱦᱚᱲ ᱛᱟᱞᱮ ᱛᱤᱸᱜᱩ ᱟᱠᱟᱱᱟᱭ᱾ ᱟᱨ ᱪᱚᱞᱚ ᱵᱷᱤᱛᱨᱤ ᱨᱮ ᱚᱠᱚᱭ ᱠᱚ ᱢᱮᱱᱟᱜ ᱠᱚᱣᱟᱧ ᱫᱮᱠᱷᱟᱣ ᱟᱯᱮ ᱠᱟᱱᱟ ᱱᱟᱦᱟᱜ᱾ ᱟᱨ ᱱᱚᱰᱮ ᱥᱟᱡᱟᱣ ᱵᱟᱲᱟ ᱪᱟᱹᱞᱩ ᱟᱠᱟᱱᱟ ᱛᱟᱞᱮ, ᱱᱚᱰᱮ ᱟᱫᱷᱟ ᱦᱩᱭ ᱟᱠᱟᱱᱟ ᱱᱟᱦᱟᱜ᱾ ᱟᱨ ᱱᱚᱛᱮ ᱨᱮ ᱯᱩᱨᱟᱹ ᱪᱮᱭᱟᱨ ᱠᱚ ᱢᱮᱱᱟᱜᱼᱟ᱾ ᱱᱚᱜᱼᱚᱭ ᱱᱚᱝᱠᱟ ᱧᱮᱞ ᱯᱮ ᱵᱷᱤᱛᱨᱤ ᱨᱮᱱᱟᱜ ᱱᱟᱡᱟᱨᱟ᱾ ᱟᱨ ᱱᱚᱰᱮ ᱵᱟᱞᱠᱚᱱᱤ ᱢᱮᱱᱟᱜᱼᱟ ᱪᱮᱛᱟᱱ ᱨᱮᱫᱚ ᱱᱚᱰᱮ᱾ ᱟᱨ ᱚᱱᱛᱮ ᱨᱮ ᱤᱨᱤᱞ ᱠᱩᱲᱤ ᱛᱟᱞᱮ ᱫᱩᱲᱩᱵ ᱟᱠᱟᱱᱟᱭ ᱩᱱᱤ ᱫᱚ᱾ ᱟᱨ ᱱᱩᱠᱩ ᱫᱚ ᱯᱩᱨᱟᱹ ᱠᱟᱹᱢᱤ ᱠᱟᱱᱟ ᱠᱚ ᱦᱟᱸᱰᱮ ᱛᱟᱞᱮ᱾ ᱟᱨ ᱱᱚᱛᱮ ᱨᱮ ᱢᱮᱱᱟᱭᱟ ᱟᱹᱞᱤᱧ ᱤᱨᱤᱞ ᱠᱩᱲᱤ᱾ ᱟᱨ ᱱᱚᱛᱮ ᱨᱮ ᱵᱮᱵᱤ, ᱦᱟᱭ᱾ ᱚᱱᱛᱮ ᱨᱮ ᱤᱧ ᱠᱷᱚᱱ ᱦᱩᱰᱤᱧ ᱢᱮᱱᱟᱭᱟ᱾ ᱱᱚᱰᱮ ᱯᱩᱨᱟᱹ ᱥᱮᱴᱤᱝ ᱪᱟᱹᱞᱩ ᱟᱠᱟᱱᱟ ᱱᱟᱦᱟᱜ ᱛᱟᱞᱮ᱾ ᱟᱨ ᱱᱩᱠᱤᱱ ᱠᱟᱹᱢᱤ ᱵᱟᱹᱵᱩ ᱛᱟᱹᱠᱤᱱ ᱯᱩᱨᱟᱹ ᱠᱤᱱ ᱞᱟᱸᱜᱟ ᱪᱟᱵᱟᱭᱮᱱᱟ᱾ ᱯᱨᱚᱡᱮᱠᱴᱚᱨ᱾ ᱛᱚᱵᱮ ᱯᱷᱤᱴᱤᱝ ᱠᱚᱨᱟ᱾ ᱴᱤᱠᱤᱴ ᱪᱟᱹᱞᱩ ᱟᱠᱟᱱᱟ ᱚᱱᱛᱮ ᱨᱮ᱾ না, এটা হলো স্পেশাল I7, I8, I9। I7, I8। ଆସିଗଲୁ? କହିଛି ଟ୍ରେନର। ତୁମର ତ ଟିକେଟ ଦିଆ ହେଇଛି ନା? ହେଁ? ନା, ଷ୍ଟାର୍ଟ ହେଇନି। ହଁ, ହଁ। 10ରୁ ଇଆଡ଼େ 18 ଯାଏଁ ଥିଲା। 10ରୁ 18 ଯାଏଁ। ହଁ, ହଁ। ଟିକେଟ ତ ନେଇଛ ନା? କଲୋନୀରେ ସାଲାରାମ ସର। ନା, ନାଇଁ, ନାଇଁ, ଆଉ କିଛି ନାହିଁ। ହଁ, ସେଇଟା ଦେଖେଇ ଦିଅ ସେଇଠି। ସେ ଯାଉଛନ୍ତି ଯେ, ତାଙ୍କୁ ଦେଖେଇ ଦିଅ। ହଁ। କିଛି ଅସୁବିଧା, ପୁରା ଫାଙ୍କା। ଇଏ ଫାଷ୍ଟ ଯୋଉ ମେନ୍ ରୋଡଟା ଅଛି, ହଁ, ତା ଫ୍ରଣ୍ଟକୁ ହେଲା 120 ବାଲା। ଏଆଡ଼େ ବସୁନ। ᱞᱟᱛᱟᱨ ᱨᱮ ᱯᱟᱞᱮ ᱫᱚ᱾ ᱦᱳᱭ, ᱞᱟᱛᱟᱨ᱾ ᱞᱟᱛᱟᱨ ᱨᱮ ᱦᱟᱱᱟ ᱦᱟᱱᱛᱮ ᱵᱷᱤᱛᱨᱤ ᱥᱮᱫ, ᱚᱱᱟ ᱨᱟᱭᱤᱴ ᱥᱟᱭᱤᱰ ᱥᱮᱫ ᱨᱮ᱾ ᱢᱮᱱᱟᱜ ᱠᱚᱣᱟ ᱛᱚ ᱚᱸᱰᱮ? ᱦᱳᱭ, ᱦᱳᱭ, ᱢᱮᱱᱟᱜ ᱠᱚᱣᱟ᱾ 19, 20᱾ ᱟᱨ ᱱᱚᱜᱼᱚᱭ ᱪᱟᱵᱟ ᱦᱩᱭᱩᱜ ᱠᱟᱱᱟ ᱱᱟᱦᱟᱜ, ᱵᱚᱞᱚ ᱦᱩᱭᱩᱜ ᱠᱟᱱᱟ ᱱᱟᱦᱟᱜ, ᱦᱚᱲ ᱠᱚ ᱵᱚᱞᱚ ᱤᱫᱤᱜ ᱠᱟᱱᱟ ᱠᱚ᱾ ᱟᱨ ᱛᱤᱱᱟᱹᱜ ᱴᱤᱠᱤᱴ ᱮᱢ ᱟᱹᱠᱷᱨᱤᱧ ᱠᱮᱜᱼᱟ, ᱞᱟᱹᱭ ᱡᱚᱝ ᱢᱮ ᱢᱟ᱾ ᱛᱚ ᱦᱟᱣᱩᱥᱯᱷᱩᱞ ᱪᱟᱵᱟᱭᱮᱱᱟ᱾ ᱪᱟᱵᱟᱭᱮᱱᱟ, ᱦᱳᱭ, ᱥᱟᱹᱨᱤ ᱜᱮ᱾ ᱢᱟᱱᱮ, ᱟᱨ ᱪᱟ ᱚᱲᱮᱡ ᱢᱮᱱᱟᱜᱼᱟ ᱱᱟᱦᱟᱜ, ᱟᱨ ᱦᱩᱭᱩᱜ ᱞᱟᱹᱜᱤᱫ ᱱᱟᱦᱟᱜ᱾ ᱮᱱᱨᱮᱦᱚᱸ ᱦᱚᱲ ᱠᱚ ᱟᱹᱣᱨᱤ ᱠᱚ ᱦᱤᱡᱩᱜ ᱜᱮᱭᱟ, ᱱᱤᱛᱚᱝ 6ᱴᱟ ᱦᱩᱭᱩᱜ ᱠᱟᱱ ᱜᱮᱭᱟ᱾ ᱟᱨ ᱧᱮᱞ ᱠᱚᱯᱮ, ᱱᱩᱱᱟᱹᱜ ᱠᱚ ᱵᱷᱤᱲ ᱟᱠᱟᱱᱟ᱾ ᱟᱨ ᱱᱤᱛᱚᱝ ᱫᱚ ᱱᱟᱦᱟᱜ ᱤᱱᱴᱟᱨᱵᱷᱮᱞ ᱦᱩᱭ ᱟᱠᱟᱱᱟ᱾ ᱪᱮᱛᱟᱱ ᱠᱚᱨᱮ ᱢᱮᱱᱟᱜ ᱠᱚᱣᱟ᱾ ᱤᱧᱟᱹᱜ ᱫᱩᱞᱟᱹᱲ ᱟᱹᱜᱩ ᱠᱷᱚᱱ ᱫᱚ ᱛᱤᱥ ᱦᱚᱸ ᱵᱟᱹᱧ ᱥᱟᱦᱟᱜᱼᱟ᱾ ᱤᱧ ᱨᱮ ᱟᱥᱟ ᱫᱚᱦᱚ ᱟᱠᱟᱫ, ᱟᱥᱨᱟᱧ ᱮᱢᱟ ᱢᱮᱭᱟ᱾ ᱴᱤᱰᱟᱹᱜ ᱟᱢᱟᱹᱧ ᱫᱷᱩᱲᱤ ᱥᱤᱸᱫᱩᱨ, ᱟᱢᱟᱜ ᱛᱟᱞᱟ ᱛᱟᱞᱟ ᱥᱮᱫ᱾ ᱛᱤᱸᱜᱩᱱᱟᱹᱧ ᱟᱢᱤᱡ ᱪᱷᱟᱛᱟ ᱫᱟᱨᱮ᱾ ᱟᱢ ᱜᱤᱧ ᱫᱚᱦᱚ ᱠᱟᱢᱟ ᱤᱧᱟᱹᱜ ᱫᱩᱞᱟᱹᱲ ᱫᱚᱨᱭᱟ᱾ Baby, baby. ᱟᱨ ᱩᱱᱤ ᱦᱟᱱᱛᱮ ᱪᱟᱞᱟᱜ ᱠᱟᱱᱟ᱾ ᱵᱟᱦᱨᱮ ᱥᱮᱫ ᱞᱤᱧ ᱚᱰᱚᱠ ᱟᱠᱟᱱᱟ᱾ ᱱᱩᱭ ᱚᱸᱰᱮ ᱦᱚᱞ ᱵᱷᱤᱛᱨᱤ ᱨᱮ ᱵᱟᱭ ᱫᱩᱲᱩᱵ ᱠᱟᱱᱟ, ᱦᱟᱱᱛᱮ ᱱᱟᱛᱮ ᱫᱟᱬᱟ ᱵᱟᱲᱟᱭ ᱠᱟᱱᱟᱭ ᱟᱨ ᱦᱚᱲ ᱠᱚ ᱰᱤᱥᱴᱟᱵ ᱮᱫ ᱠᱚᱣᱟᱭ᱾ ᱛᱚ ᱱᱩᱭ ᱫᱚ ᱱᱚᱛᱮ ᱵᱟᱦᱨᱮ ᱥᱮᱫ ᱞᱤᱧ ᱟᱹᱜᱩ ᱟᱠᱟᱫᱮᱭᱟ᱾ ᱧᱮᱞ ᱫᱟᱲᱮᱭᱟᱜ ᱠᱟᱱᱟ ᱯᱮ ᱪᱮᱫ ᱞᱮᱠᱟ ᱫᱩᱥᱴᱚᱜ ᱠᱟᱱᱟᱭ᱾ ᱮᱭ ᱵᱮᱵᱤ, ᱠᱚᱲᱮ ᱥᱚᱠᱛᱚ ᱫᱩᱥᱴᱚᱜ ᱠᱟᱱᱟᱭ, ᱦᱟᱱᱛᱮ ᱱᱟᱛᱮ ᱫᱟᱹᱲ ᱵᱟᱲᱟᱭᱮᱫᱟᱭ ᱢᱤᱫ ᱞᱮᱛᱟᱲ᱾ ᱟᱨ ᱱᱤᱛᱚᱜ ᱱᱟᱦᱟᱜ ᱢᱩᱵᱷᱤ ᱦᱚᱸ ᱪᱟᱵᱟᱭᱮᱱᱟ ᱟᱨ ᱥᱟᱱᱟᱢ ᱦᱚᱲ ᱠᱚᱠᱚ ᱚᱰᱚᱠᱚᱜ ᱠᱟᱱᱟ᱾ ᱛᱚ ᱠᱩᱞᱤ ᱥᱚᱫᱚᱨ ᱠᱚᱣᱟ ᱵᱚ ᱟᱠᱚ ᱪᱮᱫ ᱞᱮᱠᱟ ᱠᱚ ᱵᱩᱡᱷᱟᱹᱣ ᱠᱮᱜᱼᱟ ᱱᱚᱣᱟ ᱯᱷᱤᱞᱢ᱾ ᱛᱚ ᱫᱮᱞᱟ ᱵᱚᱱ ᱠᱩᱞᱤ ᱞᱮᱠᱚ ᱜᱮ᱾ ᱟᱨ ᱱᱚᱛᱮ ᱨᱮ ᱢᱤᱰᱤᱭᱟ ᱨᱤᱯᱳᱨᱴᱟᱨ ᱛᱟᱹᱠᱤᱱ ᱦᱚᱸ ᱦᱮᱡ ᱟᱠᱟᱱᱟ ᱠᱤᱱ ᱟᱨ ᱠᱩᱞᱤᱭᱮᱫ ᱠᱚᱣᱟ ᱠᱤᱱ ᱱᱚᱣᱟ ᱢᱩᱵᱷᱤ ᱠᱚ ᱪᱮᱫ ᱞᱮᱠᱟ ᱵᱩᱡᱷᱟᱹᱜ ᱠᱟᱱᱟ ᱟᱨ ᱪᱮᱫ ᱞᱮᱠᱟ ᱯᱮ ᱧᱮᱞ ᱠᱮᱜᱼᱟ᱾ कोई भी बात नहीं। ᱚ, ᱟᱨ ᱪᱮᱫ ᱞᱮᱠᱟ ᱵᱤᱱ ᱵᱩᱡᱷᱟᱹᱣ ᱠᱮᱜᱼᱟ ᱫᱤ? ᱟᱹᱰᱤ ᱵᱮᱥ᱾ ᱟᱹᱰᱤ ᱵᱮᱥ᱾ ᱟᱹᱰᱤ ᱵᱮᱥ ᱦᱩᱭᱩᱜ ᱠᱟᱱᱟ᱾ ᱦᱚᱸ᱾ ᱦᱤᱡᱩᱜᱼᱟ ᱱᱟᱦᱟᱜ ᱢᱤᱫ ᱫᱤᱱ ᱦᱟᱸᱜ ᱟᱯᱮ᱾ ᱪᱟᱞᱟᱜ ᱵᱤᱱ? ᱦᱳᱭ ᱛᱚᱵᱮ᱾ ᱟᱹᱵᱤᱱ ᱥᱩᱢᱩᱝ ᱦᱮᱡ ᱟᱠᱟᱱᱟ ᱥᱮ? ᱦᱳᱭ, ᱟᱹᱞᱤᱧ ᱥᱩᱢᱩᱝ᱾ ᱚ ᱦᱚᱸ, ᱟᱪᱪᱷᱟ, ᱟᱪᱪᱷᱟ᱾ ᱟᱨ ᱪᱮᱫ ᱞᱮᱠᱟ ᱯᱮ ᱵᱩᱡᱷᱟᱹᱣ ᱠᱮᱜᱼᱟ ᱢᱩᱵᱷᱤ? ᱴᱷᱤᱠ ᱜᱮᱭᱟ᱾ ᱴᱷᱤᱠ ᱜᱮᱭᱟ? ᱴᱷᱤᱠ ᱜᱮᱭᱟ, ᱪᱟᱞᱟᱜ ᱠᱟᱱᱟ ᱜᱟᱞᱢᱟᱨᱟᱣ᱾ ᱚ, ᱦᱳᱭ ᱛᱚᱵᱮ᱾ ᱪᱮᱫ ᱞᱮᱠᱟ ᱵᱤᱱ ᱵᱩᱡᱷᱟᱹᱣ ᱠᱮᱜᱼᱟ ᱢᱩᱵᱷᱤ? ᱟᱹᱰᱤ ᱵᱮᱥ ᱜᱮᱞᱤᱧ ᱵᱩᱡᱷᱟᱹᱣ ᱠᱮᱜᱼᱟ, ᱟᱹᱰᱤ ᱵᱮᱥ ᱢᱩᱵᱷᱤ ᱵᱮᱱᱟᱣ ᱠᱟᱜᱼᱟ ᱠᱤᱱ ᱫᱟᱫᱟ ᱛᱟᱹᱠᱤᱱ, ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ᱾ ᱟᱪᱪᱷᱟ᱾ ᱡᱚᱛᱚ ᱜᱮ ᱥᱟᱶᱛᱮ ᱚᱲᱟᱜ ᱦᱚᱲ ᱠᱚ ᱡᱚᱛᱚ ᱜᱮ ᱥᱟᱶᱛᱮ ᱞᱮ ᱦᱮᱡ ᱞᱮᱱᱟ, ᱟᱹᱰᱤ ᱵᱮᱥ ᱵᱩᱡᱷᱟᱹᱣ ᱠᱮᱜᱼᱟ ᱞᱮ᱾ ᱟᱪᱪᱷᱟ, ᱦᱳᱭ᱾ ᱟᱨ ᱱᱤᱛᱚᱜ ᱫᱚ ᱚᱲᱟᱜ ᱜᱮ? ᱦᱳᱭ, ᱚᱲᱟᱜ ᱥᱮᱱ ᱜᱮ᱾ ᱟᱪᱪᱷᱟ᱾ ᱟᱭᱳ ᱛᱟᱹᱠᱤᱱ ᱫᱚ ᱪᱟᱞᱟᱣ ᱮᱱᱟ ᱠᱤᱱ? ᱟᱭᱳ ᱛᱟᱹᱠᱤᱱ ᱚᱰᱚᱠ ᱮᱱᱟ ᱠᱤᱱ᱾ ᱚ, ᱦᱳᱭ᱾ ᱥᱮᱱᱚᱜ ᱟᱞᱮ ᱚᱲᱟᱜ ᱥᱮᱱ᱾ ᱦᱳᱭ, ᱛᱚᱵᱮ ᱟᱞᱮ ᱚᱲᱟᱜ ᱥᱮᱱᱚᱜ ᱟᱞᱮ ᱱᱤᱛᱚᱜ᱾ ᱦᱳᱭ, ᱦᱳᱭ᱾ ᱦᱳᱭ᱾ ᱚᱠᱟᱭᱮᱱᱟ ᱱᱩᱭ ᱢᱟᱨᱟᱝ ᱢᱟ? ᱢᱟᱨᱟᱝ᱾ ᱦᱮᱸ, ᱟᱱᱴᱤ᱾ ᱪᱚᱞᱚ, ᱵᱟᱭ᱾ ᱯᱷᱳᱴᱳ ᱥᱩᱴ ᱪᱟᱹᱞᱩ ᱟᱠᱟᱱᱟ ᱚᱱᱛᱮ ᱫᱚ᱾ ᱟᱨ ᱪᱮᱫ ᱞᱮᱠᱟ ᱯᱮ ᱵᱩᱡᱷᱟᱹᱣ ᱠᱮᱜᱼᱟ? ᱟᱹᱰᱤ ᱵᱮᱥ, ᱦᱮᱸ᱾ ᱡᱟᱦᱟᱸ ᱡᱟᱦᱟᱸ ᱢᱟᱱᱮ ᱤᱵᱷᱮᱱᱴᱥ ᱠᱚ ᱦᱩᱭᱩᱜ ᱠᱟᱱᱟ, ᱚᱱᱟ ᱨᱮᱞᱤᱧ ᱧᱮᱞ ᱟᱠᱟᱫ ᱵᱤᱱᱟ᱾ ᱟᱪᱪᱷᱟ, ᱟᱪᱪᱷᱟ᱾ ᱟᱯᱮ ᱚᱲᱟᱜ ᱠᱚᱞᱤᱧ ᱪᱟᱞᱟᱣ ᱟᱠᱟᱱᱟ᱾ ᱟᱞᱮ ᱚᱲᱟᱜ ᱮᱢ ᱪᱟᱞᱟᱣ ᱟᱠᱟᱱᱟ? ᱟᱪᱪᱷᱟ᱾ ᱛᱚᱵᱮ ᱫᱚ ᱟᱞᱟᱝ ᱵᱟᱞᱟᱝ ᱧᱟᱯᱟᱢ ᱟᱠᱟᱱᱟ᱾ ᱵᱟᱝᱜᱮ, ᱵᱟᱝᱜᱮ, ᱟᱹᱵᱤᱱ ᱵᱟᱠᱷᱨᱟ ᱵᱟᱵᱟ ᱜᱮ, ᱵᱟᱵᱟ ᱥᱟᱞᱟᱜ, ᱢᱟᱱᱮ ᱵᱟᱵᱟ ᱥᱟᱞᱟᱜ ᱜᱮ ᱞᱤᱧ ᱧᱟᱯᱟᱢ ᱫᱚᱞᱤᱧ ᱧᱟᱯᱟᱢ ᱟᱠᱟᱱᱟ᱾ ᱚ, ᱟᱪᱪᱷᱟ, ᱟᱪᱪᱷᱟ᱾ ᱨᱟᱭᱨᱚᱝᱯᱩᱨ ᱨᱮ᱾ ᱟᱫᱚ ᱱᱚᱝᱠᱟ ᱵᱟᱞᱟᱝ ᱨᱚᱯᱚᱲ ᱠᱟᱱᱟ᱾ ᱵᱟᱝᱜᱮ, ᱵᱟᱝᱟ, ᱢᱤᱫ ᱫᱷᱟᱣ ᱠᱷᱟᱹᱞᱤ ᱤᱭᱩᱴᱤᱭᱩᱵ ᱨᱮᱜᱮᱧ ᱢᱮᱥᱮᱡᱽ ᱫᱤᱱ ᱛᱟᱦᱮᱱᱤᱧ ᱡᱮ ᱩᱱᱠᱤᱱ ᱫᱚ ᱟᱹᱵᱤᱱ ᱨᱮᱱ ᱥᱟᱥᱩ ᱠᱟᱱᱟ ᱠᱤᱱ ᱪᱮ? ᱚ, ᱟᱪᱪᱷᱟ, ᱟᱪᱪᱷᱟ, ᱦᱳᱭ, ᱦᱳᱭ, ᱦᱳᱭ᱾ ᱦᱳᱭ᱾ ᱱᱚᱰᱮ ᱜᱮ ᱛᱟᱦᱮᱱ᱾ ᱦᱳᱭ, ᱦᱳᱭ, ᱦᱳᱭ᱾ ᱚᱱᱟ ᱦᱚᱸ ᱠᱟᱱ ᱜᱮᱭᱟ, ᱟᱪᱪᱷᱟ᱾ ᱱᱤᱛᱚᱜ ᱛᱚᱵᱮ᱾ ᱟᱨ ᱪᱮᱫ ᱞᱮᱠᱟ ᱢᱩᱵᱷᱤ ᱠᱚ ᱯᱩᱨᱟᱹ? ᱵᱮᱥ ᱜᱮᱭᱟᱞᱮ, ᱵᱮᱥ ᱜᱮᱭᱟ, ᱵᱮᱥ ᱜᱮᱭᱟ᱾ ᱟᱹᱰᱤ ᱪᱮᱦᱨᱟ ᱜᱮ᱾ ᱪᱮᱫ ᱞᱮᱠᱟᱢ ᱵᱩᱡᱷᱟᱹᱣ ᱠᱮᱜᱼᱟ ᱯᱷᱤᱞᱢ? ᱵᱮᱥ ᱜᱮ, ᱟᱹᱰᱤ ᱵᱷᱟᱹᱜᱤ ᱜᱮᱭᱟ ᱢᱩᱵᱷᱤ᱾ ᱟᱪᱪᱷᱟ᱾ ᱱᱚᱝᱠᱟ ᱜᱮ ᱟᱨᱦᱚᱸ ᱢᱩᱵᱷᱤ ᱦᱤᱡᱩᱜ ᱢᱟ ᱵᱮᱥ᱾ ᱦᱳᱭ, ᱡᱚᱛᱚ ᱦᱚᱲ ᱚᱱᱟ ᱥᱚᱢᱟᱡᱽ ᱞᱟᱹᱜᱤᱫ ᱛᱮ ᱱᱟᱣᱟ ᱱᱟᱣᱟ ᱠᱟᱛᱷᱟ ᱪᱮᱫ ᱞᱟᱹᱜᱤᱫ ᱦᱩᱭᱩᱜ ᱠᱟᱱᱟ᱾ ᱦᱳᱭ᱾ ᱟᱨ ᱱᱤᱛᱚᱜ ᱫᱚ ᱚᱲᱟᱜ? ᱦᱚᱸ᱾ ᱪᱚᱠᱞᱮᱴ ᱟᱱᱛᱮ ᱚ, ᱠᱤᱪᱷᱩ ᱱᱟ᱾ ᱪᱚᱠᱞᱮᱴ ᱵᱤᱴᱤ ᱛᱟᱹᱠᱤᱱ ᱡᱚᱠᱷᱚᱱ ᱨᱮ ᱟᱹᱜᱩ ᱟᱠᱟᱫ᱾ Thank you. ᱡᱮ ᱢᱤᱫᱴᱟᱝ ᱞᱟᱭᱵᱨᱮᱨᱤ ᱨᱮᱭᱟᱜ ᱠᱚᱱᱥᱮᱯᱴ ᱫᱚᱦᱚ ᱠᱟᱛᱮ ᱞᱟᱭᱵᱨᱮᱨᱤ ᱟᱵᱤᱱ ᱚᱠᱟ ᱠᱷᱚᱱᱟᱜ ᱛᱟᱯᱚᱨᱮ ᱯᱚᱭᱞᱟ ᱠᱚᱨᱮ ᱱᱩᱠᱤᱱ ᱟᱨᱚ ᱠᱟᱹᱢᱤ ᱠᱚᱠᱤᱱ ᱥᱴᱟᱨᱴ ᱠᱮᱫᱟ ᱫᱚᱞᱮ, ᱟᱨ ᱚᱱᱟ ᱯᱚᱨᱫᱟ ᱠᱚ ᱚᱪᱚᱜ ᱦᱩᱭᱩᱜᱼᱟ᱾ ᱟᱨ ᱪᱮᱫ ᱞᱮᱠᱟ ᱯᱮ ᱵᱩᱡᱷᱟᱹᱣ ᱠᱮᱜᱼᱟ ᱢᱩᱵᱷᱤ, ᱞᱟᱹᱭ ᱵᱤᱱ? ᱟᱹᱰᱤ ᱵᱮᱥ ᱞᱮ ᱧᱮᱞ ᱠᱮᱜᱼᱟ᱾ ᱟᱹᱰᱤ ᱵᱮᱥ᱾ ᱟᱪᱪᱷᱟ᱾ ᱩᱱᱠᱤᱱ ᱵᱚ ᱠᱩᱞᱤ ᱠᱤᱱᱟ ᱡᱮ ᱱᱚᱣᱟ ᱯᱷᱟᱹᱜᱩᱱ ᱠᱩᱱᱟᱹᱢᱤ ᱧᱮᱞ ᱠᱟᱛᱮ ᱩᱱᱠᱤᱱᱟᱜ ᱱᱚᱣᱟ ᱟᱨ ᱪᱮᱫ ᱞᱮᱠᱟ ᱯᱮ ᱵᱩᱡᱷᱟᱹᱣ ᱠᱮᱜᱼᱟ? ᱢᱟ ᱞᱟᱹᱭ ᱧᱚᱜ ᱯᱮ ᱢᱩᱵᱷᱤ᱾ ᱟᱹᱰᱤ ᱪᱮᱦᱨᱟ ᱞᱮ ᱵᱩᱡᱷᱟᱹᱣ ᱠᱮᱜᱼᱟ, ᱟᱹᱰᱤ ᱵᱮᱥ ᱯᱷᱤᱞᱢ ᱛᱟᱦᱮᱸ ᱠᱟᱱᱟ᱾ ᱟᱹᱰᱤ ᱪᱮᱦᱨᱟ ᱠᱟᱞᱪᱟᱨ ᱠᱚ ᱫᱚᱦᱚ ᱢᱮᱱᱮᱜᱼᱟᱭ, ᱟᱹᱰᱤ ᱪᱮᱦᱨᱟ ᱞᱮ ᱵᱩᱡᱷᱟᱹᱣ ᱠᱮᱜᱼᱟ᱾ ᱦᱚᱸ, ᱟᱪᱪᱷᱟ᱾ ᱟᱨ ᱟᱹᱵᱤᱱ? ᱟᱹᱵᱤᱱ ᱦᱚᱸ ᱞᱟᱹᱭ ᱧᱚᱜ ᱵᱤᱱ᱾ ᱟᱹᱞᱤᱧ ᱦᱚᱸ ᱵᱮᱥ ᱜᱮᱞᱤᱧ ᱵᱩᱡᱷᱟᱹᱣ ᱠᱮᱜᱼᱟ᱾ ᱢᱩᱵᱷᱤᱭᱟᱜ ᱠᱚᱱᱥᱮᱯᱴ ᱵᱮᱥ ᱛᱟᱦᱮᱸ ᱠᱟᱱᱟ᱾ ᱟᱢ ᱫᱚ? ᱤᱧ ᱦᱚᱸ ᱵᱮᱥ ᱜᱤᱧ ᱵᱩᱡᱷᱟᱹᱣ ᱠᱮᱜᱼᱟ᱾ ᱢᱩᱵᱷᱤᱭᱟᱜ ᱠᱚᱱᱥᱮᱯᱴ ᱛᱟᱦᱮᱸ ᱠᱟᱱᱟ ᱠᱤ ᱟᱵᱚᱣᱟᱜ ᱡᱟᱦᱟᱸ ᱠᱟᱞᱪᱟᱨ ᱢᱮᱱᱟᱜᱼᱟ, ᱚᱱᱟ ᱦᱚᱸᱵᱚᱱ ᱫᱚᱦᱚᱭᱟ᱾ ᱠᱷᱟᱹᱞᱤ ᱯᱟᱲᱦᱟᱣ ᱛᱮᱫᱚ ᱵᱟᱭ ᱦᱩᱭᱩᱜᱼᱟ, ᱯᱟᱲᱦᱟᱣ ᱥᱟᱶᱛᱮ ᱠᱟᱞᱪᱟᱨ ᱦᱚᱸ ᱵᱟᱵᱚ ᱦᱤᱲᱤᱧ ᱠᱟᱛᱷᱟ᱾ ᱟᱨ ᱚᱱᱟᱜᱮ ᱵᱮᱥ ᱤᱧ ᱵᱩᱡᱷᱟᱹᱣ ᱠᱮᱜᱼᱟ, ᱰᱮᱵᱷᱞᱚᱯ ᱵᱟᱠᱷᱨᱟ ᱢᱮᱱᱟᱜᱼᱟ᱾ ᱪᱮᱫ ᱞᱮᱠᱟ ᱵᱤᱱ ᱵᱩᱡᱷᱟᱹᱣ ᱠᱮᱜᱼᱟ ᱢᱩᱵᱷᱤ? ᱢᱩᱵᱷᱤ ᱢᱟ ᱟᱹᱰᱤ ᱵᱮᱥ ᱦᱩᱭ ᱟᱠᱟᱱᱟ᱾ ᱟᱹᱰᱤ ᱵᱮᱥ ᱦᱩᱭ ᱟᱠᱟᱱᱟ᱾ ᱡᱟᱦᱟᱸ ᱛᱤᱱᱟᱹᱜ ᱛᱟᱢᱱᱮ ᱥᱟᱱᱛᱟᱲ ᱯᱷᱤᱞᱢ ᱵᱚᱱ ᱧᱮᱞ ᱟᱠᱟᱫ, ᱚᱱᱟ ᱠᱷᱚᱱᱟᱜ ᱱᱚᱣᱟ ᱫᱚ ᱟᱹᱰᱤ ᱵᱮᱥ ᱦᱩᱭ ᱟᱠᱟᱱᱟ᱾ ᱟᱵᱚ ᱥᱚᱢᱟᱡᱽ ᱪᱮᱛᱟᱱ ᱨᱮ, ᱚᱞᱚᱜ ᱯᱟᱲᱦᱟᱣ ᱪᱮᱛᱟᱱ ᱨᱮ ᱟᱹᱰᱤ ᱵᱮᱥ ᱦᱩᱭ ᱟᱠᱟᱱᱟ᱾ ᱡᱮ ᱱᱚᱣᱟ ᱵᱚᱸᱜᱟ ᱵᱩᱨᱩ ᱛᱮ ᱡᱟᱦᱟᱸ ᱛᱤᱱᱟᱹᱜ ᱯᱟᱹᱛᱭᱟᱹᱣ ᱢᱮᱱᱟᱜᱼᱟ, ᱥᱟᱭᱮᱱᱥ ᱪᱮᱛᱟᱱ ᱨᱮ ᱛᱤᱱᱟᱹᱜ ᱯᱟᱹᱛᱭᱟᱹᱣ ᱢᱮᱱᱟᱜᱼᱟ ᱟᱵᱚᱣᱟᱜ ᱱᱚᱣᱟ ᱪᱮᱛᱟᱱ? ᱚᱪᱚᱜ ᱵᱟᱲᱟᱭᱮᱫᱼᱟ ᱞᱮ ᱱᱚᱣᱟ ᱠᱚ ᱟᱨ ᱯᱩᱨᱟᱹ ᱥᱟᱡᱽ ᱥᱟᱡᱟᱣ ᱠᱟᱛᱮ ᱱᱤᱛᱚᱜ ᱚᱲᱟᱜ ᱜᱮ ᱥᱮᱱ ᱦᱩᱭᱩᱜᱼᱟ᱾ ᱱᱤᱛᱚᱜ ᱯᱩᱨᱟᱹ ᱠᱷᱟᱹᱞᱤᱭᱮᱱᱟ ᱱᱚᱣᱟ ᱥᱤᱴ ᱠᱚ, ᱧᱮᱞ ᱫᱟᱲᱮᱭᱟᱜ ᱠᱟᱱᱟ ᱯᱮ᱾ ᱟᱨ ᱱᱩᱭ ᱫᱚ ᱡᱟᱹᱯᱤᱫ ᱞᱟᱜᱼᱟ, ᱱᱤᱛᱚᱜ ᱵᱮᱨᱮᱫ ᱮᱱᱟᱭ᱾ ᱟᱨ ᱪᱚᱞᱚ ᱚᱲᱟᱜ ᱵᱚᱱ ᱪᱟᱞᱟᱜᱼᱟ᱾ ᱱᱤᱛᱚᱜ ᱫᱚ ᱢᱩᱵᱷᱤ ᱠᱚ ᱧᱮᱞ ᱵᱟᱲᱟ ᱦᱩᱭ ᱠᱮᱜᱼᱟ ᱞᱮ ᱟᱨ ᱱᱤᱛᱚᱝ ᱵᱷᱤᱛᱨᱤ ᱨᱮᱫᱚ ᱥᱟᱡᱟᱣ ᱵᱟᱲᱟ ᱪᱟᱹᱞᱩ ᱟᱠᱟᱱᱟ ᱱᱟᱦᱟᱜ, ᱚᱱᱟ ᱡᱟᱦᱟᱸ ᱯᱚᱨᱫᱟ ᱠᱚ ᱟᱹᱜᱩ ᱟᱠᱟᱫ ᱞᱮ, ᱛᱚ ᱚᱸᱰᱮ ᱫᱚ ᱦᱟᱡᱵᱮᱱᱰ ᱛᱟᱹᱠᱤᱱ ᱠᱤᱱ ᱥᱟᱢᱴᱟᱣᱮᱫᱼᱟ ᱟᱨ ᱟᱞᱮ ᱫᱚ ᱱᱤᱛᱚᱜ ᱚᱲᱟᱜ ᱞᱮ ᱪᱟᱞᱟᱜᱼᱟ᱾ ᱟᱨ ᱟᱨ ᱱᱤᱛᱚᱜ ᱫᱚ ᱚᱲᱟᱜ ᱞᱮ ᱨᱩᱣᱟᱹᱲ ᱠᱟᱱᱟ ᱱᱟᱦᱟᱜ, ᱟᱨ ᱨᱟᱥᱛᱟ ᱨᱮ ᱢᱮᱱᱟᱜ ᱞᱮᱭᱟ᱾ ᱟᱨ ᱛᱮᱦᱮᱧᱟᱜ ᱵᱞᱚᱜ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ? ᱢᱤᱫᱴᱟᱝ ᱞᱟᱭᱤᱠ ᱯᱮ, ᱟᱨ ᱚᱠᱚᱭ ᱠᱚ ᱟᱹᱞᱤᱧᱟᱜ ᱪᱮᱱᱮᱞ ᱨᱮ ᱱᱟᱣᱟ ᱜᱮᱭᱟ ᱯᱮ, ᱛᱚ ᱥᱟᱵᱥᱠᱨᱟᱭᱤᱵ ᱛᱚᱨᱟ ᱠᱟᱜ ᱯᱮ ᱛᱟᱹᱞᱤᱧ ᱱᱟᱦᱟᱜ ᱟᱹᱞᱤᱧᱟᱜ ᱪᱮᱱᱮᱞ᱾ ᱛᱚ ᱱᱤᱛᱚᱜ ᱫᱚ ᱛᱮᱦᱮᱧ ᱞᱟᱹᱜᱤᱫ ᱛᱮᱫᱚ ᱡᱚᱛᱚ ᱠᱚᱜᱮ ᱡᱚᱦᱟᱨ ᱟᱨ ᱵᱟᱭ᱾